ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱜᱤᱛᱤ ᱠᱟᱵᱽᱵᱚ ᱞᱟᱹᱭᱛᱮ ᱡᱮᱞᱮᱧ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱜᱤᱛᱤ ᱠᱟᱵᱽᱵᱚ, ᱜᱤᱛᱤ ᱥᱮ ᱥᱮᱨᱮᱧ ᱠᱚᱵᱤᱭᱟᱜ ᱥᱮ ᱚᱱᱚᱬᱦᱤᱭᱟᱹᱣᱟᱜ ᱟᱭᱢᱟ ᱴᱷᱟᱶ ᱠᱷᱚᱱ ᱮᱛᱚᱦᱚᱵ ᱦᱩᱭᱩᱜᱼᱟ᱾ ᱚᱱᱟ ᱥᱟᱨᱥᱟᱣ ᱟᱱᱟᱜ ᱠᱟᱱᱟ, ᱡᱟᱦᱟᱸ ᱨᱮ ᱥᱮᱨᱮᱧ ᱨᱮᱱᱟᱜ ᱨᱟᱹᱲ ᱨᱟᱦᱟ ᱠᱚᱛᱮ ᱪᱷᱤᱞᱠᱟᱹᱣ ᱟᱨ ᱵᱷᱟᱣ ᱨᱮᱱᱟᱜ ᱥᱚᱲᱚᱢ ᱛᱮ ᱛᱟᱨᱠᱚ ᱟᱱᱟᱜ ᱟᱨ ᱵᱷᱤᱛᱤᱨ ᱨᱮ ᱢᱮᱥᱟ ᱛᱟᱦᱮᱱᱟ᱾ ᱱᱤঃᱥᱚᱱᱫᱮᱦᱚ ᱠᱟᱵᱽᱵᱚ ᱠᱚᱞᱟ ᱟᱡᱟᱜ ᱞᱮᱢᱮᱧ ᱟᱠᱟᱨ ᱟᱛᱮ ᱜᱤᱛᱤ ᱠᱟᱵᱽᱵᱚ ᱥᱮ ᱥᱮᱨᱮᱧ ᱠᱟᱵᱽᱵᱚ ᱨᱮᱜᱮ ᱚᱯᱷᱮᱞ ᱟᱠᱟᱱᱟ᱾ ᱥᱮᱨᱮᱧ ᱵᱤᱸᱰᱟᱹ ᱥᱮ ᱜᱤᱛᱤ ᱠᱟᱵᱽᱵᱚ ᱨᱮᱱᱟᱜ ᱤᱝᱨᱮᱡᱤ ᱟᱹᱲᱟᱹ ᱞᱤᱨᱤᱠ ᱠᱟᱱᱟ, ᱡᱟᱦᱟᱸ ᱨᱮᱱᱟᱜ ᱡᱚᱯᱲᱟᱣ ᱵᱟᱱᱟᱢ ᱥᱮ ᱵᱤᱱᱟᱹ ᱨᱮᱱᱟᱜ ᱞᱮᱠᱟᱱᱟᱜ ᱢᱤᱫ ᱥᱟᱰᱮ ᱡᱚᱱᱛᱨᱚ ᱛᱮ ᱦᱮᱱᱟᱜᱼᱟ᱾ ᱚᱱᱟ ᱞᱟᱹᱜᱤᱫ ᱠᱤᱪᱷᱩ ᱦᱚᱲ ᱫᱚ ᱞᱤᱨᱤᱠ ᱨᱮᱱᱟᱜ ᱛᱚᱨᱡᱚᱢᱟ ᱦᱚᱸᱠᱚ ᱠᱚᱨᱟᱣ ᱟᱠᱟᱫᱼᱟ᱾ ᱞᱤᱨᱤᱠ ᱨᱮᱱᱟᱜ ᱢᱩᱲ ᱢᱮᱱᱮᱛ ᱫᱚ ᱵᱟᱹᱱᱤ ᱥᱮ ᱟᱲᱟᱝ ᱥᱟᱶ ᱡᱚᱯᱲᱟᱣ ᱢᱮᱱᱟᱜᱼᱟ᱾ ᱢᱮᱱᱠᱷᱟᱱ ᱯᱨᱟᱭ ᱚᱱᱟ ᱥᱟᱱᱟᱢ ᱜᱮᱭ ᱥᱮ ᱯᱚᱫ ᱠᱚ ᱞᱟᱹᱜᱤᱫ ᱜᱤᱛᱤ ᱠᱟᱵᱽᱵᱚ ᱟᱹᱲᱟᱹ ᱥᱟᱶ ᱵᱮᱵᱚᱦᱟᱨ ᱨᱮᱠᱚ ᱟᱹᱜᱩᱭᱮᱫᱼᱟ, ᱡᱟᱦᱟᱸ ᱨᱮ ᱵᱷᱟᱣ ᱛᱮᱱᱟᱜ ᱥᱮ ᱢᱮᱱᱮᱛ ᱥᱟᱶ ᱱᱤᱡᱮᱨᱟᱜ ᱢᱩᱲᱩᱫ ᱛᱟᱦᱮᱱᱟ᱾ ᱜᱤᱛᱤ ᱠᱟᱵᱽᱵᱚ ᱥᱮ ᱚᱱᱚᱬᱦᱮ ᱥᱮᱨᱮᱧ ᱫᱚ ᱢᱚᱱᱮ ᱡᱤᱣᱤ ᱨᱮᱱᱟᱜ ᱵᱷᱟᱵᱽ ᱟᱹᱭᱠᱟᱹᱣ ᱟᱹᱠᱤᱞ ᱜᱮ ᱠᱟᱱᱟ᱾ ᱢᱮᱱᱮᱛ ᱢᱚᱱᱮ ᱡᱤᱣᱤ ᱵᱷᱤᱛᱤᱨ ᱨᱮ ᱚᱠᱟ ᱵᱷᱟᱵᱽ ᱟᱹᱭᱠᱟᱹᱣᱚᱜᱼᱟ, ᱚᱱᱟᱜᱮ ᱚᱱᱚᱬᱦᱤᱭᱟᱹ ᱫᱚᱠᱚ ᱨᱚᱲ ᱥᱚᱫᱚᱨᱟ ᱨᱟᱹᱲ ᱟᱛᱮ᱾ ᱚᱱᱚᱬᱦᱤᱭᱟᱹ ᱚᱠᱟ ᱞᱮᱠᱟ ᱟᱹᱭᱠᱟᱹᱣᱟ, ᱚᱱᱠᱟ ᱜᱮ ᱟᱢ ᱦᱚᱸᱭ ᱟᱹᱭᱠᱟᱹᱣ ᱦᱚᱪᱚ ᱢᱮᱭᱟ᱾ ᱚᱱᱟᱛᱮ ᱚᱱᱚᱬᱦᱮ ᱥᱮᱨᱮᱧ ᱥᱮ ᱜᱤᱛᱤ ᱠᱟᱵᱽᱵᱚ ᱫᱚᱠᱚ ᱢᱮᱛᱟᱜ ᱠᱟᱱᱟ᱾ ᱢᱚᱱᱮ ᱡᱤᱣᱤ ᱨᱮᱭᱟᱜ ᱟᱹᱭᱠᱟᱹᱣ ᱮᱯᱮᱢ ᱪᱟᱯᱟᱞ ᱜᱮ ᱠᱟᱱᱟ᱾ ᱚᱱᱚᱬᱦᱮ ᱥᱮᱨᱮᱧ ᱨᱮ ᱫᱚ ᱪᱷᱟᱸᱫᱟ ᱛᱟᱦᱮᱱᱟ᱾ ᱪᱷᱟᱸᱫᱟᱣ ᱜᱟᱵᱟᱱ ᱜᱮ ᱚᱱᱚᱬᱦᱮ ᱵᱮᱱᱟᱣ ᱨᱮᱭᱟᱜ ᱠᱟᱹᱨᱤ ᱫᱚ ᱠᱟᱱᱟ᱾ ᱪᱷᱟᱸᱫᱟ ᱥᱟᱶᱛᱮ ᱱᱟᱯᱟᱭ ᱱᱟᱯᱟᱭ ᱨᱤᱦᱤᱴ ᱵᱷᱟᱵᱽ, ᱜᱟᱹᱦᱤᱨ ᱵᱷᱚᱵᱤᱛ ᱟᱨ ᱟᱹᱭᱠᱟᱹᱣ ᱟᱹᱠᱤᱞ ᱛᱮ ᱛᱟᱦᱮᱱᱟ᱾ ᱚᱱᱚᱬᱦᱮ ᱫᱚ ᱵᱚᱦᱚᱜ ᱦᱟᱛᱟᱝ ᱨᱮᱭᱟᱜ ᱵᱷᱟᱣ ᱛᱮᱫ ᱜᱮᱭ ᱥᱟᱨᱥᱟᱣᱟ ᱟᱨ ᱚᱠᱟ ᱨᱮᱫᱚ ᱫᱩᱞᱟᱹᱲ, ᱚᱠᱟ ᱨᱮᱫᱚ ᱨᱟᱹᱜᱤᱭᱟ ᱟᱨ ᱚᱠᱟ ᱨᱮᱫᱚ ᱵᱤᱪᱷᱚᱠᱟ᱾ ᱱᱚᱝᱠᱟ ᱯᱮᱱᱮ ᱵᱷᱟᱵᱽ ᱜᱮ ᱚᱱᱚᱬᱦᱮ ᱥᱮᱨᱮᱧ ᱨᱮᱭᱟᱜ ᱨᱟᱥᱟ ᱫᱚ ᱠᱟᱱᱟ᱾ ᱨᱟᱥᱟ ᱫᱚ ᱧᱟᱢᱚᱜᱼᱟ ᱚᱱᱚᱬᱦᱮ ᱥᱮᱨᱮᱧ ᱨᱮᱭᱟᱜ ᱨᱟᱦᱟ ᱨᱮ᱾ ᱨᱟᱹᱲ ᱨᱮ ᱨᱟᱦᱟ ᱟᱨ ᱨᱟᱹᱲ ᱛᱮᱜᱮ ᱚᱱᱚᱬᱦᱮ ᱥᱮᱨᱮᱧ ᱨᱮᱭᱟᱜ ᱥᱤᱵᱤᱞ ᱫᱚ ᱢᱚᱱᱮ ᱡᱤᱣᱤ ᱨᱮ ᱨᱟᱹᱥᱠᱟᱹ ᱥᱟᱨᱥᱟᱜᱼᱟ᱾ ᱚᱱᱟᱛᱮ ᱧᱟᱢᱚᱜᱼᱟ ᱚᱱᱚᱬᱦᱮ ᱨᱮᱫᱚ ᱨᱟᱦᱟ ᱨᱮᱭᱟᱜ ᱵᱷᱟᱵᱽ ᱟᱨ ᱡᱤᱣᱤ ᱨᱮᱭᱟᱜ ᱚᱠᱛᱟ᱾ ᱱᱚᱣᱟ ᱦᱚᱲᱢᱚ ᱡᱤᱣᱤ ᱦᱨᱤᱫᱚᱭ ᱨᱮᱫᱚ ᱥᱩᱠ ᱫᱩᱠ, ᱦᱟᱨᱠᱮᱛ ᱥᱟᱥᱮᱛ, ᱟᱹᱲᱤᱥ ᱠᱟᱹᱦᱤᱥ, ᱨᱟᱹᱥᱠᱟᱹ ᱞᱮᱛᱟᱲ ᱜᱮ ᱦᱩᱭ ᱟᱠᱟ ᱢᱮᱱᱟᱜᱼᱟ, ᱜᱟᱰᱟ ᱢᱩᱰᱩ ᱫᱟᱜ ᱞᱮᱠᱟ᱾ ᱚᱠᱟ ᱡᱟᱦᱟᱸ ᱫᱚ ᱥᱟᱨᱥᱟᱜᱼᱟ, ᱚᱠᱟ ᱡᱚᱦᱚᱜ ᱫᱚ ᱟᱸᱡᱮᱫᱚᱜᱼᱟ᱾ ᱚᱱᱚᱬᱦᱮ ᱥᱮᱨᱮᱧ ᱫᱚ ᱢᱤᱫ ᱦᱚᱲᱟᱜ ᱫᱚ ᱵᱟᱝ ᱠᱟᱱᱟ ᱟᱨ ᱢᱤᱫ ᱫᱤᱱᱟᱜ ᱦᱚᱸ ᱵᱟᱝ ᱠᱟᱱᱟ᱾ ᱱᱚᱣᱟ ᱫᱚ ᱠᱟᱱᱟ ᱥᱟᱱᱟᱢ ᱦᱚᱲᱟᱜ ᱟᱨ ᱥᱟᱱᱟᱢ ᱫᱤᱱ ᱞᱟᱹᱜᱤᱫ᱾ ᱥᱮᱨᱮᱧ ᱥᱮ ᱥᱚᱝᱜᱤᱛ ᱡᱩᱫᱤ ᱥᱮᱨᱮᱧ ᱨᱮᱱᱟᱜ ᱠᱟᱹᱢᱤᱭᱟᱱ ᱠᱚᱞᱮᱣᱚᱨ ᱠᱟᱱᱟ, ᱱᱤᱡᱮᱨ ᱵᱷᱟᱵᱽ ᱟᱱᱟᱜ ᱚᱱᱟᱨᱮ ᱡᱚᱴᱮᱫᱟᱜ ᱡᱤᱣᱤ ᱞᱮᱠᱟᱱ ᱛᱚᱛᱛᱚ ᱠᱟᱱᱟ, ᱡᱟᱦᱟᱸ ᱨᱮᱱᱟᱜ ᱚᱵᱷᱟᱵᱽ ᱛᱮ ᱥᱮᱨᱮᱧ ᱵᱮᱡᱤᱣᱤᱭᱟᱱ ᱦᱩᱭ ᱜᱚᱫᱚᱜᱼᱟ᱾ ᱱᱚᱣᱟ ᱵᱷᱟᱣᱟᱱᱟᱜ ᱥᱩᱠ ᱟᱱᱟᱜ ᱥᱮ ᱫᱩᱠ ᱟᱱᱟᱜ ᱵᱟᱱᱟᱨ ᱜᱮ ᱦᱩᱭ ᱠᱚᱜᱼᱟ᱾ ᱜᱤᱛᱤ ᱠᱟᱵᱽᱵᱚ ᱨᱮᱱᱟᱜ ᱱᱚᱣᱟ ᱦᱟᱢᱟᱞ ᱠᱚ ᱫᱷᱮᱭᱟᱱ ᱨᱮ ᱫᱚᱦᱚ ᱠᱟᱛᱮ ᱢᱚᱦᱟᱫᱮᱵᱤ ᱵᱚᱨᱢᱟ ᱫᱚ ᱱᱚᱣᱟ ᱟᱭ ᱯᱚᱨᱤᱵᱷᱟᱥᱟ ᱟᱠᱟᱫᱼᱟ᱾ ᱥᱟᱫᱷᱟᱨᱚᱱ ᱥᱮᱨᱮᱧ ᱵᱮᱠᱛᱤᱜᱚᱛᱚ ᱥᱤᱢᱟᱹ ᱨᱮ ᱞᱚᱜᱚᱱ ᱥᱩᱠ ᱫᱩᱠ ᱥᱚᱫᱚᱨ ᱨᱮᱱᱟᱜ ᱟᱹᱲᱟᱹ ᱠᱟᱱᱟ, ᱡᱟᱦᱟᱸ ᱟᱡᱟᱜ ᱟᱲᱟᱝ ᱨᱮ ᱦᱩᱭ ᱠᱚᱜᱼᱟ᱾ ᱜᱤᱛᱤ ᱠᱟᱵᱽᱵᱚ ᱨᱮᱱᱟᱜ ᱟᱹᱰᱤ ᱯᱚᱨᱤᱵᱷᱟᱥᱟ ᱪᱟᱞᱟᱜ ᱠᱟᱱᱟ ᱟᱨ ᱯᱟᱨᱚᱢ ᱟᱠᱟᱱ ᱨᱮ ᱵᱤᱪᱟᱹᱨ ᱠᱚᱨᱮ ᱟᱠᱚ ᱟᱠᱚ ᱢᱚᱛᱚ ᱠᱚ ᱥᱚᱫᱚᱨ ᱟᱠᱟᱫᱟ᱾ ᱦᱚᱲ ᱥᱚᱱᱟᱜ ᱞᱮᱠᱟᱛᱮ ᱥᱟᱹᱨᱤ ᱜᱤᱛᱤ ᱠᱟᱵᱽᱵᱚ ᱨᱮ ᱢᱤᱫᱴᱟᱝ ᱜᱮ ᱦᱤᱸᱥ, ᱢᱤᱫᱴᱟᱝ ᱜᱮ ᱨᱟᱹᱥᱠᱟᱹ ᱵᱷᱟᱵᱽᱱᱟ ᱥᱟᱶ ᱠᱷᱟᱴᱚ ᱛᱮ ᱥᱚᱫᱚᱨ ᱦᱩᱭᱩᱜᱼᱟ᱾ ᱯᱟᱥᱱᱟᱣ ᱚᱱᱟ ᱨᱮ ᱠᱚᱢ ᱜᱚᱫ ᱠᱟᱜᱼᱟᱭ᱾ ᱦᱮᱨᱳᱭᱮᱰ ᱨᱤᱰᱟᱜ ᱢᱚᱛ ᱞᱮᱠᱟᱛᱮ ᱞᱮᱢᱮᱧ ᱟᱴᱠᱟᱨ ᱟᱱᱟᱜ ᱵᱩᱡᱷᱟᱹᱜᱟᱜ ᱜᱮ ᱜᱤᱛᱤ ᱠᱟᱵᱽᱵᱚ ᱥᱮ ᱥᱮᱨᱮᱧ ᱯᱤᱸᱰᱟᱹ ᱞᱟᱹᱭ ᱦᱩᱭᱩᱜᱼᱟ᱾ ᱨᱟᱹᱭᱟᱹ ᱟᱲᱟᱝ ᱛᱮ ᱵᱷᱟᱣ ᱥᱮ ᱵᱷᱟᱣᱱᱟᱣᱟᱱ ᱵᱤᱪᱟᱹᱨ ᱨᱮᱱᱟᱜ ᱦᱤᱡᱩᱜ ᱥᱮᱱᱚᱜᱼᱟ᱾ ᱯᱚᱥᱟᱜ ᱯᱟᱥᱱᱟᱣ ᱜᱮ ᱜᱤᱛᱤ ᱠᱟᱵᱽᱵᱚ ᱞᱟᱹᱭᱚᱜᱼᱟ᱾ ᱦᱮᱜᱮᱞᱟᱜ ᱢᱚᱛ ᱞᱮᱠᱟᱛᱮ, ᱡᱚᱠᱷᱚᱱ ᱜᱟᱹᱦᱤᱨ ᱥᱟᱹᱦᱤᱡ ᱢᱚᱱᱮ ᱡᱤᱣᱤ ᱨᱮ ᱛᱷᱟᱯᱚᱱ ᱠᱟᱛᱮ ᱚᱱᱚᱬᱦᱤᱭᱟᱹ ᱥᱮ ᱥᱮᱨᱮᱧ ᱵᱟᱰᱚᱦᱤ ᱟᱡᱟᱜ ᱩᱭᱦᱟᱹᱨ ᱟᱠᱟᱫ ᱪᱤᱛᱟᱹᱨ ᱞᱮᱠᱟᱛᱮ ᱠᱤᱪᱷᱩ ᱟᱲᱟᱝ ᱛᱮᱭ ᱥᱚᱫᱚᱨᱟ, ᱩᱱ ᱥᱮᱨᱮᱧ ᱜᱤᱛᱤ ᱨᱮᱱᱟᱜ ᱥᱤᱨᱡᱚᱱ ᱮ ᱧᱟᱢᱟ᱾ ᱰᱚᱠᱴᱚᱨ ᱥᱮᱢ ᱥᱩᱱᱫᱚᱨ ᱫᱟᱥᱟᱜ ᱢᱚᱛ ᱞᱮᱠᱟᱛᱮ, ᱥᱮᱨᱮᱧ ᱯᱤᱸᱰᱟᱹ ᱨᱮ ᱚᱱᱚᱬᱦᱤᱭᱟᱹ ᱟᱡᱟᱜ ᱚᱱᱛᱚᱨ ᱡᱤᱣᱤ ᱨᱮ ᱵᱚᱞᱚ ᱜᱚᱫᱚᱜᱼᱟ, ᱵᱟᱦᱨᱮ ᱡᱮᱜᱮᱛ ᱨᱮ ᱟᱭᱢᱟ ᱠᱟᱨᱚᱱ ᱨᱮ ᱤᱫ ᱠᱟᱛᱮ ᱚᱱᱟ ᱟᱡᱟᱜ ᱵᱷᱟᱵᱽ ᱨᱮ ᱨᱟᱹᱥᱠᱟᱹ ᱟᱹᱜᱩᱭᱟᱭ᱾ ᱚᱱᱟᱨᱮ ᱟᱹᱲᱟᱹ ᱥᱟᱫᱷᱚᱱᱟ ᱥᱟᱶ ᱨᱟᱦᱟ ᱥᱮ ᱥᱚᱝᱜᱤᱛ ᱨᱮᱱᱟᱜ ᱥᱟᱫᱷᱚᱱᱟ ᱦᱩᱭᱩᱜᱼᱟ᱾ ᱱᱚᱣᱟ ᱵᱤᱛᱟᱹᱣᱟᱜ ᱟᱨ ᱞᱟᱦᱟ ᱨᱮᱱᱟᱜ ᱢᱚᱛ ᱠᱟᱛᱷᱟ ᱨᱮ ᱟᱵᱚ ᱵᱚ ᱞᱟᱹᱭ ᱫᱟᱲᱮᱭᱟᱜᱼᱟ ᱡᱮ ᱥᱮᱨᱮᱧ ᱵᱤᱸᱰᱟᱹ ᱥᱮ ᱜᱤᱛᱤ ᱠᱟᱵᱽᱵᱚ ᱥᱮ ᱞᱟᱦᱟ ᱚᱱᱚᱬᱦᱤᱭᱟᱹ ᱚᱱᱟ ᱥᱩᱠ ᱫᱩᱠ ᱟᱹᱰᱤ ᱞᱚᱜᱚᱱ ᱦᱟᱛᱟᱣ ᱠᱟᱛᱮ ᱵᱷᱟᱣ ᱟᱱᱟᱜ ᱞᱤᱴᱷᱩᱨ ᱟᱲᱟᱝ ᱨᱮ ᱠᱷᱟᱴᱚ ᱦᱤᱸᱥ ᱨᱮ ᱱᱟᱯᱟᱭ ᱴᱷᱟᱶ ᱮ ᱮᱢᱟᱜᱼᱟ, ᱡᱟᱦᱟᱸ ᱟᱡᱟᱜ ᱟᱲᱟᱝ ᱠᱚᱨᱮ ᱜᱮ ᱟᱨ ᱨᱟᱦᱟ ᱟᱱᱟᱜ ᱦᱩᱭᱩᱜᱼᱟ᱾ ᱜᱤᱛᱤ ᱠᱟᱵᱽᱵᱚ ᱦᱟᱜ ᱛᱚᱛᱛᱚ᱾ ᱜᱤᱛᱤ ᱠᱟᱵᱽᱵᱚ ᱨᱮᱱᱟᱜ ᱮᱭᱟᱭ ᱛᱚᱛᱛᱚ ᱢᱮᱱᱟᱜᱼᱟ᱾ ᱵᱷᱟᱵᱽ ᱨᱮ ᱡᱤᱣᱤᱭᱟᱱ ᱥᱮ ᱵᱷᱟᱵᱽ ᱯᱨᱚᱵᱚᱱᱚᱛᱟ᱾ ᱢᱟᱹᱱᱢᱤᱭᱟᱜ ᱡᱤᱣᱤ ᱵᱷᱤᱛᱤᱨ ᱨᱮ ᱟᱭᱢᱟ ᱵᱷᱟᱵᱽ ᱠᱚ ᱟᱨ ᱚᱱᱟ ᱚᱱᱩᱵᱷᱚᱵ ᱨᱮᱱᱟᱜ ᱠᱷᱮᱞᱚᱸᱰ ᱴᱷᱟᱶ ᱠᱟᱱᱟ᱾ ᱫᱩᱞᱟᱹᱲ, ᱟᱹᱲᱤᱥ, ᱠᱟᱹᱦᱤᱥ, ᱨᱟᱹᱥᱠᱟᱹ ᱮᱢᱟᱱ ᱵᱷᱟᱵᱽ ᱚᱱᱟᱨᱮ ᱥᱟᱨᱟ ᱠᱷᱚᱱ ᱢᱮᱥᱟ ᱛᱟᱦᱮᱱᱟ᱾ ᱥᱮᱨᱮᱧ ᱵᱟᱰᱚᱦᱤ ᱥᱮ ᱚᱱᱚᱬᱦᱤᱭᱟᱹ ᱟᱡᱟᱜ ᱥᱮᱨᱮᱧ ᱨᱮ ᱵᱷᱤᱛᱤᱨ ᱠᱷᱚᱱ ᱱᱚᱣᱟ ᱢᱩᱲ ᱵᱷᱟᱵᱽ ᱜᱮ ᱟᱲᱟᱝ ᱮ ᱮᱢᱟᱜᱼᱟ᱾ ᱡᱤᱣᱤ ᱨᱮᱱᱟᱜ ᱥᱩᱠ ᱫᱩᱠ ᱵᱟᱰᱟᱭ ᱨᱮ ᱜᱤᱛᱤ ᱠᱟᱵᱽᱵᱚ ᱨᱮᱱᱟᱜ ᱥᱟᱛᱟᱢ ᱵᱮᱱᱟᱜᱼᱟ᱾ ᱥᱮᱨᱮᱧ ᱨᱮ ᱡᱤᱣᱤ ᱨᱮᱱᱟᱜ ᱮᱴᱟᱜ ᱞᱮᱢᱮᱧ ᱵᱷᱟᱵᱽ ᱠᱚ ᱥᱚᱦᱚᱡ ᱥᱚᱵᱷᱟᱵ ᱛᱮ ᱯᱷᱚᱴᱮᱞ ᱟᱨ ᱥᱟᱡᱟᱣ ᱚᱰᱚᱠᱟᱭ᱾ ᱥᱮᱨᱮᱧ ᱵᱟᱰᱚᱦᱤ ᱥᱮᱨᱮᱧ ᱨᱮᱭᱟᱜ ᱵᱷᱤᱛᱤᱨ ᱨᱮᱭᱟᱜ ᱩᱴᱯᱩᱴᱟᱹᱣ ᱡᱚᱠᱷᱚᱱ ᱜᱟᱹᱠᱷᱩᱲ ᱠᱟᱛᱮ ᱟᱡᱟᱜ ᱨᱮᱥ ᱨᱮᱱᱟᱜ ᱢᱩᱪᱟᱹᱫ ᱥᱤᱢᱟᱹ ᱨᱮ ᱥᱮᱴᱮᱨ ᱜᱚᱫᱚᱜᱼᱟ, ᱛᱚᱠᱷᱚᱱ ᱜᱤᱛᱤ ᱠᱟᱵᱽᱵᱚ ᱨᱮᱱᱟᱜ ᱥᱤᱨᱡᱚᱱ ᱦᱩᱭᱩᱜᱼᱟ᱾ ᱨᱟᱹᱥᱠᱟᱹ ᱨᱮᱱᱟᱜ ᱵᱷᱟᱵᱽ ᱫᱚ ᱥᱮᱨᱮᱧ ᱨᱮᱱᱟᱜ ᱦᱚᱨ ᱠᱚ ᱢᱟᱱᱟᱣ ᱟᱠᱟᱫᱼᱟ᱾ ᱠᱚᱡ ᱪᱮᱬᱮᱭᱟᱜ ᱨᱟᱜ ᱟᱸᱫᱳᱲ ᱠᱚ ᱟᱸᱡᱚᱢ ᱛᱮ ᱞᱟᱹᱦᱤᱨᱤ ᱚᱱᱚᱬᱦᱤᱭᱟᱹᱣᱟᱜ ᱢᱚᱪᱟ ᱠᱷᱚᱱ ᱟᱲᱟᱝ ᱚᱬᱦᱮ ᱯᱷᱚᱴᱮᱞ ᱨᱟᱠᱟᱵ ᱛᱟᱦᱮᱸ᱾ ᱚᱱᱚᱬᱦᱤᱭᱟᱹ ᱯᱚᱛᱚᱵ ᱮ ᱚᱞ ᱟᱠᱟᱫᱼᱟ, ᱵᱤᱭᱳᱜᱮ ᱦᱳᱜᱟ ᱠᱳᱭ ᱦᱟᱥᱮ, ᱩᱯᱡᱟ ᱦᱳᱜᱟ ᱜᱟᱱ, ᱩᱢᱩᱲ ᱠᱚ ᱟᱠᱷᱚᱲ ᱥᱮ ᱪᱩᱯᱪᱟᱯ, ᱭᱮᱦᱤ ᱦᱳᱜᱟ ᱟᱱᱡᱟᱱ᱾ ᱤᱝᱨᱮᱡᱤ ᱛᱮ ᱱᱚᱣᱟ ᱠᱟᱛᱷᱟ ᱱᱚᱝᱠᱟᱭ ᱚᱞ ᱟᱠᱟᱫᱼᱟ, Our sweetest song are those that telleth saddest thought. Santali ᱨᱮᱱᱟᱜ ᱦᱚᱸ ᱱᱚᱝᱠᱟ ᱜᱮ ᱢᱮᱱᱟᱜᱼᱟ, ᱚᱠᱟᱨᱮ ᱡᱟᱱᱟᱢ ᱞᱮᱱ ᱫᱚᱝ ᱫᱚ, ᱦᱤᱦᱤᱲᱤ ᱨᱮ ᱫᱚᱝ ᱫᱚ, ᱯᱤᱯᱤᱲᱤ ᱨᱮ ᱫᱚᱝ ᱫᱚ᱾ ᱱᱚᱣᱟ ᱠᱟᱛᱷᱟ ᱛᱮ ᱱᱚᱣᱟ ᱫᱚ ᱵᱟᱝ ᱞᱟᱹᱭᱚᱜ ᱠᱟᱱᱟ ᱡᱮ ᱥᱮᱨᱮᱧ ᱠᱮᱵᱚᱞ ᱨᱟᱹᱥᱠᱟᱹ ᱛᱮᱜᱮ ᱥᱤᱨᱡᱚᱱ ᱦᱩᱭᱩᱜᱼᱟ᱾ ᱮᱱᱛᱮ ᱨᱮᱦᱚᱸ ᱱᱚᱣᱟ ᱞᱟᱹᱭ ᱨᱮᱱᱟᱜ ᱠᱟᱱᱟ ᱡᱮ ᱥᱮᱨᱮᱧ ᱵᱷᱟᱵᱽ ᱟᱱᱟᱜ ᱟᱲᱟᱝ ᱨᱮ ᱨᱚᱥ ᱨᱮᱱᱟᱜ ᱩᱱᱩᱨᱩᱢ ᱠᱟᱱᱟ᱾ ᱵᱷᱟᱵᱽᱦᱟᱹᱱᱤ ᱜᱤᱛᱤ ᱠᱟᱵᱽᱵᱚ ᱨᱮᱱᱟᱜ ᱡᱷᱚᱛᱚ ᱠᱷᱚᱱ ᱥᱮᱨᱮᱧ ᱛᱚᱛᱛᱚ ᱠᱟᱱᱟ᱾ ᱥᱮᱨᱮᱧ ᱨᱮ ᱟᱲᱟᱝ ᱵᱷᱟᱵᱽ ᱡᱟᱦᱟᱸ ᱛᱤᱱᱟᱹᱜ ᱡᱟᱹᱥᱛᱤ ᱜᱟᱹᱦᱤᱨ ᱟᱨ ᱯᱟᱥᱱᱟᱣ ᱛᱟᱦᱮᱱᱟ, ᱥᱮᱨᱮᱧ ᱩᱱᱟᱹᱜ ᱡᱟᱹᱥᱛᱤ ᱟᱠᱚᱨᱥᱚᱱ ᱟᱱᱟᱜ ᱟᱨ ᱪᱮᱛᱟᱱ ᱫᱷᱟᱯ ᱞᱟᱹᱭᱩᱜᱼᱟ᱾ ᱟᱛᱛᱟ ᱥᱚᱫᱚᱨᱟᱱ᱾ ᱜᱤᱛᱤ ᱠᱟᱵᱽᱵᱚ ᱦᱟᱜ ᱫᱚᱥᱟᱨ ᱫᱟᱢᱟᱱ ᱛᱚᱛᱛᱚ ᱟᱛᱛᱟ ᱥᱚᱫᱚᱨᱟᱱᱟᱜ ᱠᱟᱱᱟ᱾ ᱥᱮᱨᱮᱧ ᱥᱤᱨᱡᱚᱱ ᱨᱮ ᱢᱩᱲ ᱫᱚ ᱜᱟᱹᱭᱱᱟᱹᱦᱟᱨᱤ ᱱᱤᱡᱚᱥᱥᱚ ᱥᱩᱠ ᱫᱩᱠ ᱠᱚᱭ ᱥᱚᱫᱚᱨᱟ᱾ ᱚᱱᱟ ᱥᱚᱱᱚᱫᱚᱨ ᱟᱛᱛᱟ ᱯᱚᱨᱚᱠ ᱦᱩᱭᱩᱜᱼᱟ ᱛᱮ ᱨᱮᱦᱚᱸ ᱥᱟᱱᱟᱢ ᱠᱚᱣᱟᱜ ᱟᱴᱠᱟᱨᱟᱜ ᱮ ᱵᱮᱱᱟᱣ ᱜᱚᱫᱚᱜᱼᱟ᱾ ᱥᱮᱨᱮᱧ ᱨᱮᱱᱟᱜ ᱵᱟᱝ ᱥᱤᱵᱤᱞᱟᱜ ᱠᱚᱨᱟᱣᱟᱱ ᱯᱨᱚᱛᱛᱮᱠ ᱯᱟᱲᱟ ᱠᱚ ᱟᱸᱡᱚᱢᱚᱜᱼᱟ᱾ ᱚᱱᱚᱬᱦᱤᱭᱟᱹ ᱥᱮ ᱜᱟᱹᱭᱱᱟᱹᱦᱟᱨᱤᱭᱟᱜ ᱚᱱᱩᱢᱩᱠᱛᱤ ᱛᱮ ᱛᱚᱠ ᱠᱚ ᱛᱷᱟᱯᱚᱱ ᱛᱟᱦᱮᱸ ᱟᱠᱚ᱾ ᱥᱮᱨᱮᱧ ᱜᱟᱵᱟᱱ ᱱᱤᱡᱮᱨᱟᱜ ᱥᱩᱠᱷᱟᱱᱟᱜ ᱦᱩᱭ ᱠᱟᱛᱮ ᱨᱮᱦᱚᱸ ᱥᱩᱠᱷᱟᱱᱟᱜ ᱦᱩᱭᱩᱜᱼᱟ᱾ ᱜᱟᱹᱭᱱᱟᱹᱦᱟᱨᱤᱭᱟᱜ ᱥᱮᱨᱮᱧ ᱨᱮ ᱦᱚᱲ ᱵᱤᱥᱮᱥ ᱨᱮᱱᱟᱜ ᱵᱷᱟᱵᱽ ᱨᱮᱱᱟᱜ ᱥᱚᱫᱚᱨᱟᱱᱟᱜ ᱵᱟᱝ ᱫᱚᱦᱚ ᱠᱟᱛᱮ ᱥᱟᱱᱟᱢ ᱠᱟᱵᱽᱵᱚ ᱥᱟᱥᱛᱨᱚ ᱨᱮᱱᱟᱜ ᱵᱷᱟᱣ ᱠᱚᱨᱮᱱᱟᱜ ᱵᱟᱰᱟᱭ ᱵᱮᱱᱟᱣ ᱜᱚᱫᱚᱜᱼᱟ᱾ ᱱᱚᱣᱟ ᱥᱮᱨᱮᱧ ᱵᱟᱰᱚᱦᱤ ᱦᱟᱜ ᱱᱟᱯᱟᱭ ᱥᱮ ᱥᱚᱯᱷᱚᱞᱛᱟ ᱱᱤᱥᱴᱷᱟ ᱜᱮᱭᱟ᱾ ᱡᱩᱫᱤ ᱩᱱᱤ ᱱᱤᱡᱮᱨᱟᱜ ᱥᱮᱱ ᱞᱟᱣᱮᱨ ᱠᱟᱛᱮ ᱥᱮᱨᱮᱧ ᱠᱟᱛᱮ ᱥᱮᱨᱮᱧ ᱫᱚ ᱱᱤᱡᱮᱨ ᱥᱩᱠᱷᱟᱜ ᱫᱷᱟᱹᱵᱤᱡ ᱱᱤᱥᱴᱷᱟ ᱛᱟᱦᱮᱱᱟ, ᱛᱚ ᱩᱱᱤᱭᱟᱜ ᱥᱚᱫᱚᱨᱟᱱᱟᱜ ᱥᱚᱯᱷᱚᱞ ᱞᱟᱹᱭᱚᱜᱼᱟ᱾ ᱥᱮᱨᱮᱧ ᱵᱟᱰᱚᱦᱤ ᱟᱹᱜᱩᱣᱟᱜ ᱞᱮᱠᱟᱛᱮ ᱵᱟᱫ ᱠᱟᱛᱮ ᱨᱮᱦᱚᱸ ᱱᱤᱥᱴᱷᱟ ᱵᱮᱠᱛᱤᱜᱚᱛᱚ ᱟᱨ ᱟᱛᱛᱟ ᱟᱱᱟᱜ ᱦᱩᱭᱩᱜᱼᱟ᱾ ᱨᱚᱥᱤᱠᱟᱱᱟᱜ ᱟᱹᱲᱟᱹᱛᱮ ᱥᱮᱨᱮᱧ ᱵᱟᱰᱚᱦᱤ ᱠᱟᱵᱽᱵᱚ ᱵᱷᱟᱵᱽ ᱱᱤᱡᱟᱜ ᱟᱡᱟᱜ ᱩᱭᱦᱟᱹᱨ ᱨᱮᱱᱟᱜ ᱥᱚᱫᱚᱨ ᱦᱩᱭᱩᱜᱼᱟ᱾ ᱥᱚᱦᱚᱡᱽ ᱱᱤᱨᱚᱲ ᱵᱷᱟᱵᱽ, ᱥᱟᱯᱷᱟ ᱩᱭᱦᱟᱹᱨ, ᱚᱠᱛᱟᱦᱟᱱ ᱵᱤᱪᱷᱱᱟᱹᱣᱟᱜ ᱵᱤᱪᱟᱹᱨᱟᱱᱟᱜ ᱥᱮ ᱥᱟᱹᱫᱷᱤᱱ ᱵᱤᱪᱟᱹᱨ, ᱱᱚᱣᱟ ᱜᱮ ᱜᱤᱛᱤ ᱠᱟᱵᱽᱵᱚ ᱦᱟᱜ ᱥᱟᱹᱨᱤ ᱦᱟᱢᱟᱞ ᱛᱮᱫ ᱠᱟᱱᱟ᱾ ᱵᱨᱮᱱᱮᱛᱚᱭᱟᱨ ᱦᱟᱜ ᱢᱚᱛ ᱞᱮᱠᱟᱛᱮ ᱜᱤᱛᱤ ᱠᱟᱵᱽᱵᱚ ᱨᱮ ᱵᱟᱰᱚᱦᱤ ᱵᱷᱟᱣ ᱩᱯᱚᱡᱩᱠᱛᱚ ᱨᱟᱹᱲ ᱨᱮ ᱟᱡᱟᱜ ᱵᱷᱤᱛᱤᱨ ᱠᱟᱛᱷᱟ ᱥᱚᱫᱚᱨ ᱛᱟᱭᱟᱭ᱾ ᱱᱟᱯᱟᱭ ᱪᱮᱦᱨᱟ ᱩᱭᱦᱟᱹᱨ᱾ ᱜᱤᱛᱤ ᱠᱟᱵᱽᱵᱚ ᱟᱛᱢᱟ ᱨᱮᱱᱟᱜ ᱩᱭᱦᱟᱹᱨ ᱥᱮ ᱚᱱᱩᱵᱷᱩᱛᱤ ᱥᱚᱫᱚᱨ ᱨᱩᱯ ᱠᱟᱱᱟ᱾ ᱵᱟᱰᱚᱦᱤ ᱟᱡᱟᱜ ᱦᱤᱸᱥ ᱟᱴᱠᱟᱨᱟ ᱢᱚᱨᱢᱚ ᱪᱮᱦᱨᱟᱦᱟᱱ ᱩᱭᱦᱟᱹᱨ ᱦᱚᱛᱮᱡ ᱛᱮ ᱥᱚᱫᱚᱨᱟᱭ᱾ ᱚᱱᱟ ᱨᱩᱯ, ᱵᱤᱫᱷᱟᱱ ᱨᱩᱯ, ᱪᱤᱱᱦᱟᱹ, ᱩᱯᱚᱢᱟᱱ ᱮᱢᱟᱱ ᱨᱮᱱᱟᱜ ᱵᱮᱵᱷᱟᱨ ᱛᱮ ᱟᱡᱟᱜ ᱠᱟᱹᱢᱤ ᱨᱮ ᱵᱟᱝ ᱯᱩᱨᱟᱹᱣ ᱪᱮᱦᱨᱟ ᱨᱮᱱᱟᱜ ᱥᱤᱨᱡᱚᱱ ᱦᱩᱭᱩᱜᱼᱟ᱾ ᱱᱚᱣᱟ ᱠᱟᱵᱽᱵᱚ ᱥᱤᱨᱡᱚᱱ ᱨᱮ ᱪᱮᱦᱨᱟᱦᱟᱱᱟᱜ ᱩᱭᱦᱟᱹᱨ ᱫᱟᱢᱟᱱᱟᱜ ᱮᱱᱮᱢ ᱛᱟᱦᱮᱱᱟ᱾ ᱠᱷᱟᱴᱚ ᱟᱠᱟᱨ᱾ ᱜᱤᱛᱤ ᱠᱟᱵᱽᱵᱚ ᱨᱮᱭᱟᱜ ᱛᱮ ᱚᱱᱩᱵᱷᱩᱛᱤ ᱠᱚ ᱥᱚᱫᱚᱨ ᱛᱟᱦᱮᱱᱟ᱾ ᱱᱚᱣᱟ ᱚᱱᱩᱵᱷᱩᱛᱤ ᱠᱷᱟᱴᱚ ᱦᱩᱭᱩᱜᱼᱟ, ᱚᱱᱟᱛᱮ ᱞᱟᱹᱠᱛᱤᱭᱟᱱ ᱟᱨ ᱢᱚᱨᱢᱚᱦᱟᱱ ᱦᱩᱭᱩᱜᱼᱟ᱾ ᱡᱩᱫᱤ ᱵᱷᱟᱣᱱᱟ ᱨᱮᱱᱟᱜ ᱡᱟᱹᱥᱛᱤ ᱯᱟᱥᱱᱟᱣ ᱦᱩᱭᱩᱜ, ᱮᱱᱠᱷᱟᱱ ᱵᱷᱟᱵᱽ ᱨᱮᱱᱟᱜ ᱵᱟᱲᱦᱟᱣ ᱟᱨ ᱨᱮᱥ ᱠᱚᱢ ᱦᱩᱭᱩᱜ ᱨᱮᱱᱟᱜ ᱵᱚᱛᱚᱨ ᱛᱟᱦᱮᱱᱟ᱾ ᱩᱭᱦᱟᱹᱨ ᱠᱷᱚᱱ ᱠᱨᱤᱛᱛᱤᱢ ᱱᱟᱦᱟᱜ ᱵᱮᱵᱚᱦᱟᱨ ᱠᱷᱟᱱ ᱡᱚᱠᱷᱚᱱ ᱵᱟᱰᱚᱦᱤᱭᱟᱜ ᱚᱱᱩᱵᱷᱩᱛᱤ ᱨᱮᱱᱟᱜ ᱵᱤᱪᱷᱱᱟᱹᱣ ᱥᱮ ᱯᱟᱥᱱᱟᱣ ᱥᱟᱹᱦᱤᱡ ᱠᱚᱨᱟᱣ ᱞᱟᱜᱟᱣ ᱟᱭ, ᱛᱚ ᱜᱤᱛᱤ ᱠᱟᱵᱽᱵᱚ ᱨᱮᱱᱟᱜ ᱟᱛᱢᱟ ᱨᱮᱱᱟᱜ ᱨᱮ ᱥᱮᱴᱮᱨᱚᱜᱼᱟ᱾ ᱥᱚᱝᱜᱤᱛ ᱟᱱᱟᱜ ᱥᱮ ᱜᱮᱭᱛᱟ᱾ ᱜᱤᱛᱤ ᱠᱟᱵᱽᱵᱚ ᱥᱮᱨᱮᱧ ᱟᱱᱟᱜ ᱜᱩᱭᱩᱜᱼᱟ᱾ ᱚᱱᱟ ᱜᱮᱭᱛᱟ ᱥᱮ ᱨᱟᱦᱟ ᱟᱨ ᱟᱹᱲᱟᱹ ᱠᱚ ᱥᱮᱨᱮᱧ ᱟᱱᱟᱜ ᱚᱱᱟᱨᱮ ᱢᱩᱲ ᱟᱲᱟᱝ ᱠᱟᱱᱟ᱾ ᱱᱚᱣᱟ ᱞᱟᱹᱜᱤᱫ ᱱᱚᱨᱢᱟᱱ ᱴᱷᱟᱶ ᱠᱚᱭ ᱟᱯᱱᱟᱨᱟ᱾ ᱥᱟᱶᱛᱮ ᱱᱚᱣᱟ ᱵᱟᱰᱟᱭᱟ ᱡᱮ ᱠᱚ ᱥᱮᱨᱮᱧ ᱟᱱᱟᱜ ᱵᱷᱟᱵᱽ ᱠᱚ ᱥᱤᱨᱡᱚᱱ ᱦᱩᱭᱩᱜᱼᱟ, ᱵᱟᱝᱠᱤ ᱛᱚᱵᱞᱟ ᱨᱮᱱᱟᱜ ᱥᱟᱰᱮ᱾ ᱥᱮᱨᱮᱧ ᱨᱮᱭᱟᱜ ᱥᱚᱦᱚᱡ ᱥᱟᱵᱷᱟᱵᱤᱠ ᱨᱩᱯ ᱚᱱᱟ ᱨᱮᱱᱟᱜ ᱥᱮᱨᱮᱧ ᱟᱱᱟᱜ ᱨᱮᱜᱮ ᱱᱟᱯᱟᱭ ᱛᱟᱦᱮᱱᱟ᱾ ᱡᱮᱜᱮᱛ ᱨᱮᱱᱟᱜ ᱥᱚᱨᱮᱥ ᱥᱮᱨᱮᱧ ᱜᱮᱭ ᱠᱟᱱᱟ ᱟᱨ ᱛᱟᱦᱮᱱᱟ᱾ ᱚᱨᱥᱚᱝ ᱟᱱᱟᱜ ᱟᱨ ᱢᱮᱥᱟᱦᱟᱱᱟᱜ᱾ ᱜᱤᱛᱤ ᱠᱟᱵᱽᱵᱚ ᱨᱮ ᱡᱟᱦᱟᱸ ᱢᱤᱫ ᱢᱚᱨᱢᱚᱣᱟᱱ ᱚᱱᱩᱵᱷᱩᱛᱤ ᱨᱮᱱᱟᱜ ᱟᱹᱲᱟᱹ ᱦᱟᱜ ᱦᱩᱭᱩᱜᱼᱟ, ᱚᱱᱟᱛᱮ ᱚᱱᱟ ᱢᱮᱱᱟᱜ ᱚᱨᱥᱚᱝ ᱜᱮ ᱩᱫᱽᱜᱮᱞ ᱨᱟᱠᱟᱵᱟᱭ᱾ ᱡᱟᱦᱟᱸ ᱥᱮᱨᱮᱧ ᱨᱮ ᱚᱨᱥᱚᱝ ᱟᱱᱟᱜ ᱛᱟᱦᱮᱱᱟ, ᱚᱱᱟ ᱩᱱᱟᱹᱜ ᱜᱮ ᱪᱮᱦᱨᱟ ᱟᱨ ᱢᱚᱨᱢᱚᱦᱟᱱ ᱦᱩᱭᱩᱜᱼᱟ᱾ ᱱᱚᱣᱟ ᱚᱨᱥᱚᱝ ᱜᱮ ᱜᱤᱛᱤ ᱠᱟᱵᱽᱵᱚ ᱫᱚ ᱢᱤᱫ ᱥᱟᱹᱫᱷᱤᱱ ᱟᱨ ᱯᱩᱨᱟᱹᱣ ᱜᱚᱲᱦᱚᱱ ᱨᱮᱱᱟᱜ ᱮ ᱮᱢᱚᱜᱼᱟ᱾ ᱥᱮᱨᱮᱧ ᱜᱚᱲᱦᱚᱱ ᱨᱮᱱᱟᱜ ᱯᱩᱭᱞᱩ ᱫᱚᱨᱠᱟᱨ ᱡᱮ ᱱᱚᱣᱟ ᱠᱟᱱᱟ, ᱚᱱᱟᱨᱮ ᱥᱟᱱᱟᱢ ᱮᱠᱚᱛᱟ ᱥᱮ ᱵᱷᱟᱵᱽ ᱥᱚᱢᱟᱱ ᱨᱟᱠᱷᱟ ᱛᱟᱦᱮᱱᱟ, ᱡᱟᱦᱟᱸ ᱨᱮ ᱡᱟᱦᱟᱱ ᱢᱤᱫ ᱵᱤᱪᱟᱹᱨ ᱵᱷᱟᱵᱽ ᱥᱮ ᱯᱚᱨᱤᱥᱛᱷᱤᱛᱤ ᱨᱮᱱᱟᱜ ᱪᱤᱛᱟᱹᱨ ᱥᱚᱢᱵᱷᱚᱵ ᱛᱟᱦᱮᱱᱟ᱾ ᱥᱮᱨᱮᱧ ᱨᱮᱱᱟᱜ ᱵᱷᱟᱵᱽ ᱢᱩᱲ ᱮᱠᱚᱛᱟ ᱨᱮ ᱚᱱᱟ ᱨᱮᱱᱟᱜ ᱟᱠᱟᱨ ᱦᱩᱰᱤᱧ ᱮᱢᱟᱱᱟᱜ ᱨᱮᱱᱟᱜ ᱜᱩᱱ ᱦᱚᱸ ᱛᱟᱦᱮᱱᱟ᱾ ᱡᱟᱦᱟᱸ ᱢᱤᱫ ᱜᱟᱹᱦᱤᱨ ᱵᱷᱟᱵᱽ ᱨᱮᱱᱟᱜ ᱥᱛᱷᱤᱛᱤ ᱡᱟᱹᱥᱛᱤ ᱛᱟᱭᱚᱢ ᱫᱷᱟᱹᱵᱤᱡ ᱵᱟᱭ ᱩᱛᱱᱟᱹᱣ ᱫᱟᱲᱮᱭᱟᱜᱼᱟ, ᱡᱩᱫᱤ ᱚᱱᱟ ᱵᱟᱲᱦᱟᱣ ᱦᱩᱭᱩᱜᱼᱟ, ᱛᱚ ᱚᱱᱟ ᱫᱩᱥᱨᱟ ᱛᱮᱞᱟᱦᱟᱱᱟᱜ, ᱩᱯᱚᱫᱮᱥ ᱟᱱᱟᱜ, ᱵᱚᱨᱱᱚᱱᱟᱱ ᱟᱨ ᱯᱚᱨᱤᱱᱟᱢ ᱨᱩᱯᱟᱱ ᱚᱨᱥᱚᱝ ᱨᱮ ᱦᱤᱡᱩᱜᱼᱟ᱾ ᱥᱤᱜᱟᱹᱨᱤᱭᱟᱹ ᱦᱟᱜ ᱜᱟᱹᱦᱤᱨ ᱴᱷᱟᱶ ᱨᱮ ᱧᱮᱞᱚᱜᱚᱜᱼᱟ, ᱚᱨᱥᱚᱝ ᱦᱟᱜ ᱢᱤᱫᱚᱜᱼᱟ ᱟᱨ ᱱᱟᱯᱟᱭ ᱨᱩᱯ ᱨᱮ ᱥᱮᱨᱮᱧ ᱫᱚ ᱦᱩᱰᱤᱧ ᱟᱠᱟᱨ ᱨᱮᱜᱮ ᱨᱟᱠᱷᱟ ᱫᱚᱦᱚ ᱜᱟᱱᱚᱜᱼᱟ᱾ ᱫᱤᱥᱟᱹ ᱧᱟᱢᱟᱜ ᱪᱮᱦᱨᱟ ᱩᱭᱦᱟᱹᱨᱟᱱ ᱛᱮ ᱥᱚᱫᱚᱨ ᱜᱟᱹᱦᱤᱨ ᱩᱭᱦᱟᱹᱨ ᱨᱮᱱᱟᱜ ᱥᱚᱱᱚᱫᱚᱨ ᱜᱮ ᱥᱮᱨᱮᱧ ᱫᱚ ᱨᱮᱥ ᱥᱟᱵᱷᱟᱵᱤᱠ ᱠᱟᱱᱟ ᱟᱨ ᱢᱮᱱᱟᱜ ᱚᱨᱥᱚᱝ ᱦᱚᱸ᱾ ᱠᱚᱞᱟᱦᱟᱱᱟ, ᱮᱛᱟᱝᱟᱱᱟ ᱟᱨ ᱴᱷᱟᱶᱟᱱᱟ᱾ ᱜᱤᱛᱤ ᱠᱟᱵᱽᱵᱚ ᱥᱮ ᱥᱤᱜᱟᱹᱨᱤᱭᱟᱹ ᱦᱟᱜ ᱟᱡᱟᱜ ᱩᱱᱩᱢᱟᱱ ᱛᱮ ᱪᱮᱦᱨᱟ ᱦᱟᱱᱟ ᱩᱭᱦᱟᱹᱨᱟᱜ ᱠᱟᱱᱟ᱾ ᱚᱱᱟ ᱟᱲᱟᱝ ᱥᱟᱬᱮᱥ ᱨᱮ ᱨᱟᱦᱟ ᱨᱮ ᱮᱛᱟᱝ ᱟᱱᱟᱜ ᱴᱷᱟᱶ ᱨᱮᱱᱟᱜ ᱱᱤᱦᱟᱹᱛ ᱫᱚᱨᱠᱟᱨ ᱦᱩᱭᱩᱜᱼᱟ, ᱪᱮᱫᱟᱜ ᱥᱮ ᱜᱤᱛᱤ ᱠᱟᱵᱽᱵᱚ ᱨᱮ ᱮᱛᱟᱝ ᱵᱷᱟᱣᱱᱟ ᱠᱚ ᱞᱮᱠᱟᱛᱮ ᱢᱮᱥᱟᱦᱟᱱ ᱮᱛᱟᱝᱟᱜ ᱪᱮᱦᱨᱟ ᱥᱚᱫᱚᱨᱟᱱ ᱥᱮ ᱠᱚᱞᱟᱦᱟᱱᱟᱜ ᱯᱟᱹᱨᱥᱤ ᱪᱷᱟᱸᱫᱟᱣ ᱦᱩᱭᱩᱜᱼᱟ᱾ ᱱᱚᱣᱟ ᱞᱮᱠᱟᱛᱮ ᱥᱟᱱᱛᱟᱲᱤ ᱥᱟᱶᱦᱮᱫ ᱨᱮ ᱜᱤᱛᱤ ᱠᱟᱵᱽᱵᱚ ᱨᱮᱱᱟᱜ ᱱᱟᱜᱟᱢ ᱨᱮ ᱜᱩᱨᱩ ᱜᱚᱢᱠᱮ, ᱠᱚᱵᱤ ᱜᱩᱨᱩ ᱨᱟᱢᱫᱟᱥ ᱴᱩᱰᱩ, ᱯᱟᱹᱣᱩᱞ ᱡᱩᱡᱷᱟᱹᱨ ᱮᱢᱟᱱ ᱠᱚᱣᱟᱜ ᱧᱩᱛᱩᱢ ᱵᱚ ᱧᱩᱢ ᱠᱮᱭᱟ, ᱢᱮᱱᱠᱷᱟᱱ ᱱᱚᱣᱟ ᱞᱮᱠᱟᱛᱮ ᱪᱷᱟᱭᱟᱵᱟᱫᱤ ᱚᱱᱚᱬᱦᱤᱭᱟᱹ ᱠᱚᱣᱟᱜ ᱠᱟᱹᱢᱤ ᱡᱟᱹᱥᱛᱤ ᱥᱚᱫᱚᱨ ᱵᱟᱹᱱᱩᱜᱼᱟ᱾ ᱜᱤᱛᱤ ᱠᱟᱵᱽᱵᱚ ᱨᱮᱱᱟᱜ ᱵᱷᱮᱫ᱾ ᱜᱤᱛᱤ ᱠᱟᱵᱽᱵᱚ ᱨᱮᱱᱟᱜ ᱵᱷᱮᱫ, ᱜᱤᱛᱤ ᱠᱟᱵᱽᱵᱚ ᱨᱮᱱᱟᱜ ᱦᱟᱹᱴᱤᱧ ᱨᱮᱱᱟᱜ ᱟᱹᱰᱤᱜᱟᱱ ᱟᱫᱷᱟᱨ ᱢᱮᱱᱟᱜᱼᱟ, ᱡᱮᱢᱚᱱ ᱯᱟᱹᱨᱥᱤ, ᱫᱤᱥᱚᱢ, ᱵᱚᱨᱱᱚᱱ, ᱥᱟᱛᱟᱢ ᱟᱨ ᱵᱤᱫᱷᱟᱱ ᱮᱢᱟᱱ᱾ ᱤᱧ ᱱᱚᱰᱮ ᱵᱚᱨᱱᱚᱱ ᱥᱮ ᱵᱤᱪᱷᱱᱟᱹ ᱥᱟᱛᱟᱢ ᱞᱮᱠᱟᱛᱮ ᱜᱤᱛᱤ ᱠᱟᱵᱽᱵᱚ ᱨᱮᱱᱟᱜ ᱨᱩᱯ ᱵᱷᱮᱫ ᱠᱚ ᱧᱩᱛᱩᱢ ᱧᱩᱢ ᱟᱛᱮ ᱱᱚᱝᱠᱟ ᱠᱚᱨᱟᱣ ᱮᱫᱟ᱾ ᱦᱩᱞ ᱥᱮᱨᱮᱧ, ᱫᱩᱠ ᱥᱮᱨᱮᱧ, ᱯᱩᱱ ᱯᱟᱦᱴᱟ ᱥᱮᱨᱮᱧ, ᱵᱮᱝᱜᱚ ᱥᱮᱨᱮᱧ, ᱨᱩᱯᱟᱱᱟᱜ ᱥᱮᱨᱮᱧ, ᱡᱟᱹᱛᱤᱭᱟᱹᱨᱤ ᱥᱮᱨᱮᱧ, ᱩᱯᱚᱞᱚᱢᱵᱚᱠ ᱥᱮᱨᱮᱧ, ᱵᱤᱪᱟᱹᱨ ᱟᱱᱟᱜ ᱥᱮᱨᱮᱧ ᱮᱢᱟᱱ᱾ ᱦᱩᱞ ᱥᱮᱨᱮᱧ, ᱡᱟᱦᱟᱸ ᱫᱟᱲᱮᱭᱟᱜ ᱦᱚᱲᱟᱜ ᱪᱤᱛᱟᱹᱨ ᱟᱫᱷᱟᱨ ᱫᱚᱦᱚ ᱥᱮ ᱵᱮᱱᱟᱣ ᱠᱟᱛᱮ ᱜᱚᱲᱦᱚᱱ ᱟᱠᱟᱱ ᱥᱮᱨᱮᱧ ᱦᱩᱞ ᱥᱮᱨᱮᱧ ᱞᱟᱹᱭᱚᱜᱼᱟ᱾ ᱱᱚᱣᱟ ᱞᱮᱠᱟᱱ ᱥᱮᱨᱮᱧ ᱨᱮ ᱯᱚᱨᱟᱭ ᱠᱟᱛᱷᱟ ᱟᱨ ᱨᱟᱦᱟ ᱦᱟᱱᱟᱜ ᱢᱮᱥᱟ ᱛᱟᱦᱮᱱᱟ᱾ ᱱᱚᱝᱠᱟ ᱞᱮᱠᱟᱱ ᱥᱮᱨᱮᱧ ᱨᱮᱱᱟᱜ ᱯᱟᱹᱨᱥᱤ ᱥᱤᱵᱤᱞ ᱟᱨ ᱦᱟᱢᱟᱞ ᱜᱩᱱ ᱦᱩᱭᱩᱜᱼᱟ᱾ ᱢᱮᱱᱠᱷᱟᱱ ᱱᱚᱣᱟ ᱨᱮ ᱠᱤᱪᱷᱩ ᱟᱞᱳᱪᱚᱠ ᱜᱤᱛᱤ ᱠᱟᱵᱽᱵᱚ ᱨᱮ ᱥᱤᱠᱟᱹᱨ ᱵᱟᱝ ᱠᱚ ᱦᱟᱛᱟᱣ ᱞᱮᱫᱼᱟ, ᱪᱮᱫᱟᱜ ᱱᱚᱣᱟ ᱨᱮ ᱵᱮᱵᱚᱥᱛᱷᱟ ᱦᱟᱱᱟᱜ ᱛᱟᱦᱮᱱᱟ᱾ ᱮᱱᱛᱮ ᱨᱮᱦᱚᱸ ᱡᱟᱹᱛᱤ ᱵᱷᱟᱹᱵᱤ ᱵᱷᱟᱣᱱᱟ ᱠᱚ ᱤᱫᱤ ᱠᱟᱛᱮ ᱜᱟᱲᱦᱟᱣ ᱟᱭᱢᱟ ᱥᱮᱨᱮᱧ ᱱᱚᱣᱟ ᱫᱷᱟᱯ ᱨᱮ ᱥᱚᱦᱚᱡ ᱛᱮ ᱦᱮᱡ ᱜᱚᱫᱚᱜᱼᱟ᱾ ᱚᱱᱟ ᱵᱷᱟᱵᱽ ᱡᱟᱹᱛᱤᱭᱟᱹᱨᱤ ᱥᱮᱨᱮᱧ ᱥᱮ ᱦᱩᱞ ᱥᱮᱨᱮᱧ ᱵᱚ ᱢᱮᱱ ᱠᱮᱭᱟ, ᱡᱮᱢᱚᱱ ᱥᱟᱹᱫᱷᱩ ᱨᱟᱢᱪᱟᱸᱫᱽ ᱢᱩᱨᱢᱩ ᱦᱟᱜ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ᱾ ᱫᱩᱠ ᱟᱱᱟᱜ ᱥᱮᱨᱮᱧ᱾ ᱜᱨᱤᱠ ᱨᱮ ᱵᱤᱥᱮᱥ ᱞᱮᱠᱟᱱ ᱪᱷᱚᱱᱫᱚ ᱵᱤᱫᱷᱟᱱ ᱠᱚᱜᱮ ᱤᱞᱮᱡᱤ ᱞᱟᱹᱭᱚᱜᱼᱟ, ᱚᱱᱟᱛᱮ ᱤᱞᱮᱡᱤ ᱪᱷᱚᱱᱫᱚ ᱨᱮ ᱵᱮᱱᱟᱣ ᱥᱮᱨᱮᱧ ᱮᱞᱤᱡᱤ ᱞᱟᱹᱭᱚᱜ ᱠᱟᱱᱟ᱾ ᱱᱚᱣᱟ ᱥᱮᱨᱮᱧ ᱨᱮᱫᱚ ᱫᱩᱠ ᱥᱮ ᱦᱟᱨᱠᱮᱛᱟᱜ ᱢᱩᱲ ᱛᱟᱦᱮᱱᱟ, ᱡᱟᱦᱟᱸ ᱨᱮ ᱱᱤᱡᱚᱥᱥᱚ ᱦᱚᱲᱟᱜ ᱜᱩᱨ ᱥᱮ ᱜᱚᱡ ᱥᱮ ᱩᱱᱤᱭᱟᱜ ᱚᱱᱤᱴᱷᱚ ᱩᱭᱦᱟᱹᱨ ᱦᱩᱭᱩᱜᱼᱟ᱾ ᱱᱚᱣᱟ ᱨᱮᱱᱟᱜ ᱫᱟᱭᱠᱟᱛ ᱞᱮᱠᱟᱛᱮ, ᱪᱮᱛᱮ ᱞᱟᱹᱜᱤᱫ ᱠᱚ ᱢᱟᱯᱟᱜ ᱠᱟᱱ, ᱪᱮᱛᱮ ᱞᱟᱹᱜᱤᱫ ᱠᱚ ᱜᱚᱯᱚᱡ ᱠᱟᱱ ᱠᱚᱭᱰᱟ ᱠᱚ᱾ ᱥᱚᱢᱵᱚᱱᱫᱷᱚ ᱥᱮ ᱡᱚᱯᱲᱟᱣ ᱥᱮᱨᱮᱧ᱾ ᱥᱮᱨᱮᱧ ᱨᱮ ᱡᱟᱦᱟᱸ ᱡᱤᱱᱤᱥ ᱥᱮ ᱡᱤᱣ ᱠᱚ ᱥᱚᱢᱵᱚᱱᱫᱷᱚ ᱥᱮ ᱡᱚᱯᱲᱟᱣ ᱠᱟᱛᱮ ᱟᱡᱟᱜ ᱵᱷᱟᱵᱽ ᱥᱚᱫᱚᱨ ᱦᱩᱭᱩᱜᱼᱟ, ᱡᱮᱢᱚᱱ ᱯᱟᱹᱣᱩᱞ ᱡᱩᱡᱷᱟᱹᱨ ᱥᱚᱨᱮᱱ, ᱠᱩᱠᱩᱨ ᱪᱩᱛ ᱫᱮᱥᱮ ᱵᱮᱨᱮᱫ ᱢᱮ ᱟᱨ ᱟᱹᱛᱩ ᱫᱟᱜ ᱢᱟ ᱜᱚᱫᱚ ᱜᱚᱫᱚ, ᱵᱟᱦᱟ ᱥᱮᱨᱮᱧ ᱮᱢᱟᱱ᱾ ᱜᱚᱴᱟ ᱯᱟᱲᱟ ᱦᱟᱱᱟᱜ ᱥᱮ ᱪᱚᱛᱩᱨᱫᱚᱥ ᱯᱚᱫ ᱥᱮ ᱥᱚᱱᱮᱴ᱾ ᱱᱚᱣᱟ ᱥᱮᱨᱮᱧ ᱫᱚ 14 ᱛᱷᱟᱨ ᱨᱮᱱᱟᱜ ᱦᱩᱭᱩᱜᱼᱟ, ᱡᱟᱦᱟᱸ ᱨᱮ ᱫᱩᱞᱟᱹᱲ, ᱟᱹᱲᱤᱥ, ᱠᱟᱹᱦᱤᱥ ᱮᱢᱟᱱ ᱮᱴᱟᱜ ᱵᱷᱟᱣ ᱞᱮᱠᱟᱛᱮ ᱥᱮᱨᱮᱧ ᱜᱟᱵᱟᱱᱚᱜᱼᱟ᱾ ᱥᱟᱱᱛᱟᱲᱤ ᱨᱮ ᱱᱚᱣᱟ ᱨᱮᱱᱟᱜ ᱟᱹᱰᱤ ᱢᱚᱦᱚᱛ ᱢᱮᱱᱟᱜᱼᱟ, ᱡᱟᱦᱟᱸ ᱫᱚᱝ ᱥᱮᱨᱮᱧ ᱨᱮ ᱧᱟᱢᱚᱜᱼᱟ᱾ ᱚᱭᱚᱝ ᱥᱮᱨᱮᱧ ᱥᱮ ᱚᱭᱚᱝ ᱜᱤᱛ ᱥᱮ ᱥᱮᱴᱤᱭᱟᱨ᱾ ᱚᱭᱚᱝ ᱥᱮᱨᱮᱧ ᱥᱮ ᱚᱭᱚᱝ ᱜᱤᱛ ᱚᱱᱟ ᱥᱮᱨᱮᱧ ᱨᱮᱱᱟᱜ ᱧᱩᱛᱩᱢ ᱠᱟᱱᱟ, ᱡᱟᱦᱟᱸ ᱨᱮ ᱡᱟᱦᱟᱱ ᱡᱤᱱᱤᱥ, ᱴᱷᱟᱶ, ᱡᱤᱵᱽ ᱥᱮ ᱛᱚᱛᱛᱚ ᱤᱫᱤ ᱛᱮ ᱩᱫᱽᱜᱟᱹᱣ ᱛᱟᱦᱮᱱᱟ᱾ ᱱᱟᱦᱟᱜ ᱡᱩᱜᱽ ᱨᱮ ᱱᱚᱝᱠᱟᱱ ᱟᱭᱢᱟ ᱥᱮᱨᱮᱧ ᱧᱟᱢᱚᱜᱚᱜᱼᱟ᱾ ᱩᱯᱟᱞᱚᱢᱵᱷᱚ ᱥᱮᱨᱮᱧ᱾ ᱚᱭᱚᱝ ᱯᱚᱨᱚᱱ ᱩᱯᱟᱞᱚᱢᱵᱷᱚ ᱥᱟᱶ ᱡᱚᱯᱲᱟᱣ ᱥᱮᱨᱮᱧ ᱚᱬᱦᱮ ᱩᱯᱟᱞᱚᱢᱵᱷᱚ ᱥᱮᱨᱮᱧ ᱛᱟᱞᱟ ᱨᱮ ᱦᱤᱡᱩᱜᱼᱟ᱾ ᱥᱩᱨ ᱫᱟᱥᱟ ᱱᱚᱝᱠᱟᱱᱟᱜ ᱧᱟᱢᱚᱜᱼᱟ᱾ ᱨᱩᱯ ᱟᱱᱟᱜ ᱥᱮᱨᱮᱧ᱾ ᱡᱟᱦᱟᱸ ᱥᱮᱨᱮᱧ ᱨᱮ ᱨᱩᱯ ᱟᱱᱟᱜ ᱠᱚᱨᱮᱱᱟᱜ ᱥᱮ ᱮᱴᱟᱜᱟᱜ ᱠᱚ ᱥᱚᱫᱚᱨ ᱥᱮ ᱵᱟᱝ ᱥᱚᱫᱚᱨᱟᱜ ᱦᱚᱛᱮᱡᱛᱮ ᱟᱫᱷᱟ ᱚᱡᱤᱛ ᱦᱩᱭᱩᱜᱼᱟ, ᱚᱱᱟ ᱨᱩᱯ ᱟᱱᱟᱜ ᱥᱮᱨᱮᱧ ᱞᱟᱹᱭᱚᱜᱼᱟ᱾ ᱪᱷᱟᱭᱟᱵᱟᱫᱤ ᱚᱱᱚᱬᱦᱤᱭᱟᱹ ᱠᱚ ᱱᱚᱝᱠᱟᱱ ᱟᱭᱢᱟ ᱥᱮᱨᱮᱧ ᱠᱚ ᱚᱞ ᱟᱠᱟᱫᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾